ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱮᱦᱮᱧ ᱤᱧ ᱢᱤᱫ ᱜᱚᱴᱟ ᱫᱤᱥᱚᱢ ᱨᱮᱱ ᱦᱚᱲ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱨᱮᱱᱟᱜ ᱵᱤᱪᱟᱹᱨ ᱫᱷᱟᱨᱟ, ᱦᱩᱫᱤᱥ ᱜᱮᱭᱟᱱ ᱟᱨ ᱱᱚᱞᱮᱡᱤᱝ ᱡᱟᱦᱟᱸ ᱢᱮᱱᱟᱜ ᱟᱵᱚᱣᱟᱜ ᱫᱤᱥᱚᱢ ᱤᱭᱩᱴᱤᱭᱩᱵ ᱪᱮᱱᱮᱞᱟᱜ ᱵᱤᱪᱟᱹᱨ ᱫᱷᱟᱨᱟ ᱛᱟᱭ ᱭᱟ ᱵᱤᱪᱟᱹᱨ ᱫᱷᱟᱨᱟ ᱛᱟᱞᱮ, ᱱᱚᱣᱟ ᱵᱤᱪᱟᱹᱨ ᱤᱧ ᱜᱚᱴᱟ ᱫᱤᱥᱚᱢ ᱨᱮᱱ ᱦᱚᱲ ᱛᱮᱦᱮᱧ ᱤᱧ ᱞᱟᱹᱭ ᱠᱟᱛᱮᱧ ᱟᱸᱡᱚᱢ ᱠᱚᱣᱟ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱫᱚ ᱢᱟᱲᱟᱝ ᱦᱚᱸᱭ ᱢᱮᱱ ᱠᱟᱫᱟ ᱡᱮ ᱱᱩᱭ ᱫᱚ ᱪᱤᱞᱤ ᱨᱮᱱ ᱜᱩᱞᱟᱢ ᱦᱚᱸᱭ ᱵᱟᱝ ᱠᱟᱱᱟ ᱟᱨ ᱚᱠᱚᱭᱟᱜ ᱪᱟᱢᱪᱟᱜᱤᱨᱤ ᱦᱚᱸ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱫᱚ ᱵᱟᱭ ᱠᱟᱹᱢᱤᱭᱟ᱾ ᱠᱟᱨᱚᱱ ᱱᱩᱭ ᱫᱚ ᱢᱤᱫᱴᱮᱱ ᱵᱤᱪᱟᱹᱨ ᱪᱮᱱᱮᱞ ᱠᱟᱱᱟᱭ ᱟᱨ ᱱᱚᱣᱟ ᱵᱤᱪᱟᱹᱨ ᱫᱚ ᱜᱚᱴᱟ ᱫᱤᱥᱚᱢ ᱨᱮᱱ ᱦᱚᱲ ᱛᱮᱦᱮᱧ ᱥᱟᱶᱛᱟ ᱥᱚᱢᱟᱡᱽ ᱞᱚᱜ ᱠᱟᱱᱟ ᱥᱮ ᱥᱟᱶᱛᱟ ᱥᱚᱢᱟᱡᱽ ᱴᱷᱩᱜ ᱠᱟᱱᱟ ᱥᱮ ᱥᱟᱶᱛᱟ ᱥᱚᱢᱟᱡᱽ ᱛᱟᱭᱚᱢᱚᱜ ᱠᱟᱱᱟ ᱥᱮ ᱥᱟᱶᱛᱟ ᱥᱚᱢᱟᱡᱽ ᱟᱨᱦᱚᱸ ᱤᱛᱤᱭᱟᱫᱤ ᱡᱟᱦᱟᱸ ᱡᱟᱦᱟᱸ ᱜᱮ ᱢᱮᱱᱟᱜ ᱥᱟᱶᱛᱟ ᱥᱚᱢᱟᱡᱽ ᱨᱮ, ᱚᱱᱟ ᱠᱚ ᱪᱮᱫ ᱞᱮᱠᱟᱨᱮ ᱰᱮᱵᱷᱞᱚᱯᱚᱜᱼᱟ, ᱪᱮᱫ ᱞᱮᱠᱟᱨᱮ ᱦᱟᱨᱟ ᱵᱩᱨᱩᱜᱼᱟ, ᱪᱮᱫ ᱞᱮᱠᱟᱨᱮ ᱢᱚᱡᱽ ᱛᱟᱦᱮᱱᱟ, ᱪᱮᱫ ᱞᱮᱠᱟᱨᱮ ᱱᱚᱣᱟ ᱫᱤᱥᱚᱢ ᱨᱮᱱ ᱦᱚᱲ ᱵᱷᱟᱹᱜᱤ ᱥᱟᱸᱫᱮᱥ ᱱᱚᱣᱟ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱥᱤᱠᱟᱣ ᱠᱮᱴᱮᱡ ᱠᱚ ᱨᱮᱱᱟᱝ ᱪᱮᱱᱮᱞ ᱱᱚᱣᱟ ᱜᱚᱴᱟ ᱫᱤᱥᱚᱢ ᱨᱮᱱ ᱦᱚᱲ ᱴᱷᱮᱱ ᱥᱟᱸᱫᱮᱥ ᱵᱷᱮᱡᱟᱜ ᱠᱟᱱᱟ ᱥᱮ ᱱᱚᱣᱟ ᱠᱷᱚᱵᱚᱨ ᱠᱩᱞ ᱦᱩᱭᱩᱜ ᱠᱟᱱᱟ᱾ ᱢᱮᱱᱠᱷᱟᱱ ᱱᱚᱝᱠᱟ ᱦᱚᱸ ᱧᱮᱞᱚᱜ ᱠᱟᱱᱟ ᱡᱮ ᱟᱨ ᱠᱚ ᱪᱮᱱᱮᱞ ᱢᱮᱱᱟᱜᱼᱟ, ᱱᱚᱣᱟ ᱠᱚ ᱪᱮᱱᱮᱞ ᱨᱮᱫᱚ ᱤᱧ ᱡᱟᱦᱟᱸ ᱛᱚᱠᱤᱧ ᱧᱮᱞ ᱧᱟᱢᱮᱫ ᱠᱟᱱᱟ, ᱢᱤᱫᱴᱮᱱ ᱥᱟᱨᱛᱷᱚᱵᱟᱫᱤ ᱥᱮ ᱥᱩᱣᱟᱨᱛᱷᱤ ᱞᱮᱠᱟ ᱠᱟᱹᱢᱤ ᱦᱩᱭᱩᱜ ᱠᱟᱱᱟ᱾ ᱱᱚᱣᱟ ᱫᱚ ᱱᱚᱝᱠᱟ ᱞᱮᱠᱟᱛᱮ ᱤᱧ ᱫᱚᱧ ᱢᱮᱱ ᱦᱚᱪᱚ ᱠᱮᱭᱟ ᱡᱮ ᱤᱧ ᱱᱚᱣᱟ ᱠᱟᱛᱷᱟᱧ ᱢᱮᱱᱮᱫ ᱠᱟᱱᱟ, ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱪᱟᱢᱪᱟᱜᱤᱨᱤ ᱵᱟᱭ ᱠᱟᱹᱢᱤᱭᱟ, ᱜᱩᱞᱟᱢᱜᱤᱨᱤ ᱵᱟᱭ ᱠᱟᱹᱢᱤᱭᱟ᱾ ᱱᱚᱣᱟ ᱥᱚᱢᱟᱡᱽ ᱨᱮ ᱛᱤᱱᱟᱹᱜ ᱜᱟᱱ ᱫᱚᱨᱠᱟᱨᱟ ᱡᱟᱦᱟᱸ ᱡᱟᱦᱟᱸ ᱠᱚ ᱠᱟᱛᱷᱟ, ᱤᱱᱟᱹᱜ ᱜᱟᱱ ᱜᱮ ᱠᱟᱹᱢᱤᱭᱟ ᱟᱨ ᱤᱱᱟᱹᱜ ᱜᱟᱱ ᱜᱮ ᱱᱚᱣᱟ ᱫᱤᱥᱚᱢ ᱨᱮᱱ ᱦᱚᱲ ᱴᱷᱮᱱ ᱥᱟᱸᱫᱮᱥ ᱟᱨ ᱠᱷᱚᱵᱚᱨᱮ ᱵᱷᱮᱡᱟᱭᱟ᱾ ᱟᱨ ᱚᱱᱟ ᱜᱮ ᱠᱟᱹᱢᱤ ᱦᱩᱭᱩᱜ ᱠᱟᱱᱟ᱾ ᱚᱱᱟ ᱫᱚ ᱱᱚᱝᱠᱟ ᱞᱮᱠᱟᱛᱮ ᱤᱧ ᱫᱚ ᱢᱮᱱ ᱠᱮᱭᱟ, ᱥᱟᱱᱟᱢ ᱠᱷᱚᱡ ᱯᱨᱚᱛᱷᱚᱢ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱡᱩᱫᱤ ᱟᱹᱫᱤᱵᱟᱹᱥᱤ ᱠᱚᱣᱟᱜ ᱯᱷᱤᱯᱛᱷ ᱥᱤᱰᱩᱞ ᱟᱫᱷᱟᱨ ᱨᱮ ᱡᱟᱦᱟᱸ ᱛᱤᱱᱟᱹᱜ ᱜᱮ ᱱᱤᱭᱚᱢ ᱠᱟᱹᱱᱩᱱ ᱚᱞ ᱵᱩᱴᱟᱹᱣ ᱟᱠᱟᱱ, ᱱᱚᱣᱟ ᱠᱟᱹᱱᱩᱱ ᱠᱷᱤᱞᱟᱯ ᱨᱮ ᱠᱤᱭᱳᱱᱟ ᱨᱟᱥᱴᱨᱚᱯᱚᱛᱤ ᱦᱚᱸᱭ ᱵᱤᱨᱳᱫᱷᱟᱜ ᱠᱟᱱ ᱟᱹᱫᱤᱵᱟᱹᱥᱤᱭᱟᱜ ᱱᱤᱭᱚᱢ ᱠᱟᱹᱱᱩᱱ ᱥᱚᱸᱜᱮ, ᱥᱚᱝᱵᱤᱫᱷᱟᱱ ᱥᱚᱸᱜᱮ, ᱩᱱᱤᱭᱟᱜ ᱠᱷᱤᱞᱟᱯ ᱨᱮᱦᱚᱸ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱥᱟᱱᱟᱢ ᱠᱷᱚᱡ ᱯᱨᱚᱛᱷᱚᱢᱮ ᱵᱤᱪᱟᱹᱨᱟ ᱟᱨ ᱠᱟᱛᱷᱟᱭ ᱫᱚᱦᱚᱭᱟ ᱵᱷᱟᱨᱚᱛ ᱨᱮᱱ ᱥᱟᱱᱟᱢ ᱦᱚᱲ ᱴᱷᱮᱡ᱾ ᱡᱩᱫᱤ ᱵᱷᱟᱨᱚᱛ ᱨᱮᱱ ᱯᱨᱚᱫᱷᱟᱱ ᱢᱚᱱᱛᱨᱤ ᱟᱹᱫᱤᱵᱟᱹᱥᱤ ᱠᱚᱣᱟᱜ ᱠᱷᱤᱞᱟᱯ ᱨᱮ ᱭᱟ ᱟᱹᱫᱤᱵᱟᱹᱥᱤ ᱠᱚᱣᱟᱜ ᱥᱚᱝᱵᱤᱫᱷᱟᱱ ᱨᱮ ᱡᱟᱦᱟᱸ ᱛᱤᱱᱟᱹᱜ ᱜᱮ ᱚᱞ ᱵᱩᱴᱟᱹᱣ ᱟᱠᱟᱱ, ᱯᱨᱚᱫᱷᱟᱱ ᱢᱚᱱᱛᱨᱤ ᱡᱩᱫᱤ ᱟᱹᱫᱤᱵᱟᱹᱥᱤ ᱠᱚᱣᱟᱜ ᱠᱷᱤᱞᱟᱯ ᱨᱮ ᱨᱚᱲᱟᱭ, ᱛᱚ ᱥᱟᱱᱟᱢ ᱠᱷᱚᱡ ᱯᱨᱚᱛᱷᱚᱢ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱜᱚᱴᱟ ᱫᱤᱥᱚᱢ ᱨᱮᱱ ᱦᱚᱲ ᱥᱟᱸᱫᱮᱥ ᱛᱮᱦᱮᱧᱮ ᱵᱷᱮᱡᱟᱣ ᱠᱚᱣᱟ᱾ ᱛᱤᱦᱤᱧ ᱡᱩᱫᱤ ᱡᱟᱦᱟᱸ ᱜᱮ ᱥᱴᱮᱴ ᱨᱮ ᱡᱟᱦᱟᱸᱭ ᱯᱟᱨᱴᱤᱭᱟᱜ ᱜᱮ ᱛᱤᱦᱤᱧ ᱥᱚᱨᱠᱟᱨ ᱪᱟᱞᱟᱜ ᱠᱟᱱ, ᱪᱟᱦᱮ ᱚᱱᱟ ᱫᱚ ᱵᱤᱡᱮᱯᱤᱭᱟᱜ ᱥᱚᱨᱠᱟᱨ ᱪᱟᱞᱟᱜ ᱠᱟᱱ, ᱪᱟᱦᱮ ᱚᱱᱟ ᱫᱚ ᱠᱚᱝᱜᱨᱮᱥᱟᱜ ᱥᱚᱨᱠᱟᱨ ᱪᱟᱞᱟᱜ ᱠᱟᱱ, ᱪᱟᱦᱮ ᱪᱷᱮᱛᱨᱤᱭᱚ ᱯᱟᱨᱴᱤ, ᱪᱟᱦᱮ ᱚᱱᱟ ᱫᱚ ᱡᱮᱢᱮᱢᱟᱜ ᱥᱚᱨᱠᱟᱨ ᱪᱟᱞᱟᱜ ᱠᱟᱱ, ᱪᱟᱦᱮ ᱚᱱᱟ ᱫᱚ ᱴᱤᱮᱢᱥᱤᱭᱟᱜ ᱥᱚᱨᱠᱟᱨ ᱪᱟᱞᱟᱜ ᱠᱟᱱ, ᱪᱟᱦᱮ ᱚᱱᱟ ᱫᱚ ᱵᱤᱡᱩ ᱡᱚᱱᱛᱟ ᱫᱚᱞᱟᱜ ᱥᱚᱨᱠᱟᱨ ᱪᱟᱞᱟᱜ ᱠᱟᱱ, ᱭᱟ ᱠᱳᱭ ᱵᱷᱤ ᱥᱚᱨᱠᱟᱨ ᱪᱟᱞᱟᱜ ᱠᱟᱱ, ᱡᱩᱫᱤ ᱟᱹᱫᱤᱵᱟᱹᱥᱤᱭᱟᱜ ᱠᱷᱤᱞᱟᱯ ᱨᱮ ᱡᱩᱫᱤ ᱡᱟᱦᱟᱱᱟᱜ ᱥᱚᱨᱠᱟᱨ ᱟᱡ ᱯᱷᱟᱭᱥᱟᱞᱟᱭ ᱦᱟᱛᱟᱣᱮᱫ ᱠᱟᱱᱟ, ᱥᱮ ᱟᱡ ᱟᱹᱫᱤᱵᱟᱹᱥᱤᱭᱟᱜ ᱱᱤᱭᱚᱢ ᱠᱟᱹᱱᱩᱱ ᱥᱚᱸᱜᱮ ᱛᱮ ᱟᱡ ᱮ ᱠᱷᱮᱞᱣᱟᱲᱮᱫ ᱠᱟᱱᱟ, ᱡᱟᱦᱟᱸᱭ ᱥᱚᱨᱠᱟᱨ ᱜᱮ, ᱡᱟᱦᱟᱸᱭ ᱯᱟᱨᱴᱤ ᱜᱮ, ᱛᱚ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱥᱟᱱᱟᱢ ᱠᱷᱚᱡ ᱯᱨᱚᱛᱷᱚᱢᱮ ᱵᱤᱪᱟᱹᱨᱟᱭ ᱟᱨ ᱱᱚᱣᱟ ᱥᱟᱸᱫᱮᱥ ᱜᱚᱴᱟ ᱫᱤᱥᱚᱢ ᱨᱮᱱ ᱦᱚᱲ ᱛᱮᱦᱮᱧ ᱞᱟᱹᱭ ᱠᱟᱛᱮ ᱟᱸᱡᱚᱢ ᱠᱚᱣᱟ, ᱛᱟᱠᱤ ᱥᱟᱱᱟᱢ ᱯᱟᱨᱴᱤᱭᱟᱜ, ᱥᱟᱱᱟᱢ ᱱᱮᱛᱟᱣᱟᱜ ᱫᱤᱥᱟ ᱱᱤᱨᱫᱮᱥ ᱢᱟᱥᱟ ᱪᱮᱫ ᱢᱮᱱᱟᱜ ᱛᱟᱠᱚᱣᱟ ᱟᱹᱫᱤᱵᱟᱹᱥᱤ ᱪᱮᱛᱟᱱ ᱨᱮ, ᱚᱱᱟ ᱛᱟᱠᱤ ᱥᱟᱱᱟᱢ ᱦᱚᱲ ᱡᱚᱱ ᱡᱚᱱ ᱦᱟᱹᱵᱤᱡ ᱠᱚ ᱵᱟᱰᱟᱭ ᱫᱟᱲᱮᱭᱟᱜ ᱢᱟ᱾ ᱢᱮᱱᱠᱷᱟᱱ ᱥᱣᱚᱛᱚᱱᱛᱨᱚᱛᱟ ᱜᱮᱭᱟᱭ ᱛᱮᱦᱮᱧ ᱟᱵᱚᱣᱟᱜ ᱫᱤᱥᱚᱢ ᱤᱭᱩᱴᱤᱭᱩᱵ ᱪᱮᱱᱮᱞ᱾ ᱚᱠᱚᱭᱟᱜ ᱪᱟᱢᱪᱟᱜᱤᱨᱤ ᱦᱚᱸ ᱱᱩᱭ ᱵᱟᱭ ᱠᱟᱹᱢᱤᱭᱟ ᱟᱨ ᱚᱠᱚᱭᱟᱜ ᱪᱟᱢᱪᱟᱜᱤᱨᱤ ᱦᱚᱸ ᱛᱮᱦᱮᱧ ᱟᱞᱮ ᱵᱟᱞᱮ ᱠᱟᱹᱢᱤᱭᱟ᱾ ᱠᱟᱨᱚᱱ ᱪᱟᱢᱪᱟᱜᱤᱨᱤ ᱠᱟᱹᱢᱤ ᱞᱮᱠᱷᱟᱡ ᱱᱚᱣᱟ ᱫᱚᱠᱚ ᱢᱮᱛᱟᱜᱼᱟ ᱵᱮᱠᱛᱤᱜᱚᱛ ᱥᱣᱟᱨᱛᱷᱤ᱾ ᱟᱨ ᱥᱣᱟᱨᱛᱷᱤ ᱨᱮ ᱡᱟᱦᱟᱸᱭᱴᱟᱜ ᱦᱚᱲ ᱜᱮ ᱪᱮᱱᱮᱞ ᱠᱚ ᱪᱟᱞᱟᱣᱮᱫ ᱠᱟᱱ, ᱱᱩᱠᱩ ᱫᱚ ᱢᱤᱢᱤᱫ ᱜᱚᱴᱟᱝ ᱵᱚᱱᱫᱷᱚᱱ ᱨᱮᱠᱚ ᱛᱚᱞᱚᱜᱼᱟ᱾ ᱡᱮ ᱢᱟᱱ ᱞᱤᱭᱟ ᱠᱤ ᱡᱟᱦᱟᱸᱭᱴᱟᱜ ᱵᱤᱡᱮᱯᱤᱭᱟᱜ ᱪᱮᱱᱮᱞ ᱮ ᱪᱟᱞᱟᱣᱮᱫ ᱠᱟᱱ, ᱵᱤᱡᱮᱯᱤ ᱯᱟᱨᱴᱤ ᱡᱩᱫᱤ ᱛᱤᱦᱤᱧ ᱟᱹᱫᱤᱵᱟᱹᱥᱤᱭᱟᱜ ᱠᱷᱤᱞᱟᱯ ᱨᱮᱭ ᱠᱟᱹᱢᱤᱭᱟ, ᱛᱚ ᱚᱱᱟ ᱪᱮᱱᱮᱞ ᱡᱟᱦᱟᱸᱭᱮ ᱪᱟᱞᱟᱣᱮᱫ ᱠᱟᱱ, ᱱᱩᱭ ᱚᱱᱟ ᱯᱟᱨᱴᱤᱭᱟᱜ ᱠᱷᱤᱞᱟᱯ ᱨᱮ ᱵᱟᱭ ᱨᱚᱲ ᱫᱟᱲᱮᱭᱟᱜᱼᱟ᱾ ᱱᱚᱣᱟ ᱠᱷᱟᱹᱛᱤᱨ ᱵᱟᱭ ᱨᱚᱲᱟ, ᱠᱟᱨᱚᱱ ᱩᱱᱤ ᱨᱮᱱ ᱪᱟᱢᱪᱟᱜᱤᱨᱤᱭ ᱠᱟᱹᱢᱤ ᱠᱟᱱᱟ᱾ ᱛᱤᱦᱤᱧ ᱢᱟᱱ ᱞᱤᱭᱟ ᱠᱤ ᱡᱟᱦᱟᱸᱭ ᱜᱮ ᱡᱮᱢᱮᱢᱟᱜ ᱪᱮᱱᱮᱞ ᱠᱚ ᱪᱟᱞᱟᱣᱮᱫ ᱠᱟᱱ, ᱟᱨ ᱡᱮᱢᱮᱢ ᱯᱟᱨᱴᱤ ᱡᱩᱫᱤ ᱟᱹᱫᱤᱵᱟᱹᱥᱤᱭᱟᱜ ᱡᱟᱦᱟᱱᱟᱜ ᱠᱷᱤᱞᱟᱯᱤᱭᱟᱹᱭ ᱠᱟᱹᱢᱤ ᱠᱟᱱᱟ ᱱᱚᱰᱮ, ᱟᱨ ᱪᱮᱱᱮᱞ ᱡᱩᱫᱤ ᱪᱟᱞᱟᱣᱮᱫ ᱠᱟᱱ ᱡᱮᱢᱮᱢ ᱥᱟᱯᱳᱨᱴ ᱨᱮ, ᱛᱚ ᱡᱮᱢᱮᱢ ᱯᱟᱨᱴᱤ ᱡᱟᱦᱟᱸ ᱛᱤᱱᱟᱹᱜ ᱵᱟᱹᱲᱤᱡ ᱮ ᱠᱟᱹᱢᱤᱭᱟ, ᱞᱮᱠᱤᱱ ᱡᱮᱢᱮᱢ ᱠᱷᱤᱞᱟᱯ ᱨᱮ ᱵᱟᱭ ᱨᱚᱲᱟ᱾ ᱛᱤᱦᱤᱧ ᱚᱱᱠᱟ ᱜᱮ ᱟᱨ ᱯᱟᱨᱴᱤᱭᱟᱜ ᱪᱮᱱᱮᱞ ᱨᱮ ᱭᱟ ᱥᱚᱝᱜᱚᱴᱷᱚᱱᱟᱜ ᱪᱮᱱᱮᱞ ᱨᱮ ᱡᱟᱦᱟᱸ ᱡᱟᱦᱟᱸᱭ ᱠᱚ ᱠᱟᱹᱢᱤ ᱠᱟᱱ, ᱛᱚ ᱛᱤᱦᱤᱧ ᱟᱹᱫᱤᱵᱟᱹᱥᱤ ᱠᱚᱣᱟᱜ ᱡᱟᱦᱟᱱᱟᱜ ᱟᱹᱱ ᱟᱹᱨᱤ, ᱱᱤᱭᱚᱢ ᱠᱟᱹᱱᱩᱱ, ᱥᱚᱝᱵᱤᱫᱷᱟᱱ ᱥᱚᱸᱜᱮ ᱚᱱᱟ ᱥᱚᱝᱜᱚᱴᱷᱚᱱ ᱡᱩᱫᱤ ᱛᱤᱦᱤᱧ ᱟᱹᱫᱤᱵᱟᱹᱥᱤ ᱠᱚ ᱛᱟᱞᱟᱨᱮ ᱛᱤᱦᱤᱧ ᱡᱩᱫᱤ ᱠᱷᱮᱞᱣᱟᱲᱟᱭ, ᱛᱚ ᱡᱩᱫᱤ ᱪᱟᱢᱪᱟᱜᱤᱨᱤ ᱟᱨ ᱜᱩᱞᱟᱢᱜᱤᱨᱤ ᱛᱟᱦᱮᱱᱟ, ᱮᱱᱮᱠᱷᱟᱱ ᱩᱱᱤ ᱪᱮᱱᱮᱞ ᱢᱮᱱ ᱫᱚ ᱩᱱᱤ ᱯᱟᱨᱴᱤ ᱥᱮ ᱩᱱᱤ ᱥᱚᱝᱜᱚᱴᱷᱚᱱᱟᱜ ᱡᱟᱦᱟᱸᱭ ᱜᱮ ᱜᱟᱞᱟᱛ ᱮ ᱠᱟᱹᱢᱤ ᱨᱮᱦᱚᱸ ᱟᱹᱫᱤᱵᱟᱹᱥᱤ ᱥᱚᱢᱟᱡᱽ ᱪᱮᱛᱟᱱ ᱨᱮ, ᱩᱱᱤᱭᱟᱜ ᱠᱷᱤᱞᱟᱯ ᱨᱮ ᱩᱱᱤ ᱪᱮᱱᱮᱞ ᱢᱮᱱ ᱦᱚᱸ ᱵᱟᱭ ᱵᱤᱪᱟᱹᱨᱟ ᱛᱤᱦᱤᱧ᱾ ᱢᱮᱱᱠᱷᱟᱱ ᱱᱤᱭᱟᱹ ᱵᱟᱰᱟᱭ ᱫᱚᱨᱠᱟᱨ ᱠᱟᱱᱟ, ᱱᱚᱣᱟ ᱵᱷᱟᱨᱚᱛ ᱫᱤᱥᱚᱢ ᱨᱮ ᱥᱳᱥᱟᱞ ᱢᱤᱰᱤᱭᱟ ᱠᱟᱱ, ᱤᱭᱩᱴᱤᱭᱩᱵ ᱪᱮᱱᱮᱞ ᱠᱟᱱ, ᱭᱟ ᱟᱨ ᱡᱟᱦᱟᱱᱟᱜ ᱡᱤᱱᱤᱥ ᱠᱟᱱ ᱜᱮ, ᱛᱤᱦᱤᱧ ᱡᱩᱫᱤ ᱟᱵᱚᱣᱟᱜ ᱮᱡᱮᱱᱰᱟ, ᱟᱵᱚᱣᱟᱜ ᱥᱟᱝᱥᱠᱨᱤᱛᱤᱠ ᱨᱮ ᱡᱩᱫᱤ ᱛᱤᱦᱤᱧ ᱵᱟᱵᱚᱱ ᱵᱤᱪᱟᱹᱨᱟ, ᱛᱚ ᱮᱱᱮᱠᱷᱟᱱ ᱦᱟᱱᱟ ᱦᱤᱱᱫᱤ ᱣᱟᱞᱟ ᱥᱳᱥᱟᱞ ᱢᱤᱰᱤᱭᱟ ᱟᱵᱚ ᱵᱚᱱ ᱢᱮᱱᱮᱫ ᱠᱟᱱ ᱞᱮᱠᱟ, ᱟᱫᱚᱢ ᱟᱫᱚᱢ ᱪᱮᱱᱮᱞ ᱠᱷᱚᱱ ᱧᱮᱞ ᱟᱠᱟᱱᱟ ᱡᱮ ᱥᱳᱥᱟᱞ ᱢᱤᱰᱤᱭᱟ ᱣᱟᱞᱟ, ᱦᱤᱱᱫᱤ ᱪᱮᱱᱮᱞ ᱣᱟᱞᱟ ᱥᱟᱹᱦᱤ ᱨᱤᱯᱳᱨᱴ, ᱥᱟᱹᱦᱤ ᱠᱟᱛᱷᱟ ᱵᱟᱠᱚ ᱞᱟᱹᱭᱮᱫ ᱠᱟᱱᱟ, ᱩᱠᱩ ᱤᱫᱤᱭᱮᱫ ᱠᱟᱱᱟ ᱠᱚ᱾ ᱛᱚ ᱟᱵᱚ ᱦᱚᱸᱛᱚ ᱚᱱᱠᱟ ᱜᱮ, ᱡᱟᱦᱟᱸᱭᱟᱜ ᱪᱟᱢᱪᱟᱜᱤᱨᱤ, ᱡᱟᱦᱟᱸᱭᱟᱜ ᱜᱩᱞᱟᱢᱜᱤᱨᱤᱢ ᱠᱟᱹᱢᱤ ᱠᱷᱟᱡ ᱫᱚ, ᱛᱟᱨ ᱢᱟᱱᱮ ᱩᱱᱤ ᱡᱩᱫᱤ ᱱᱚᱣᱟ ᱥᱚᱢᱟᱡᱽ ᱨᱮᱱᱟᱜ ᱡᱟᱦᱟᱱᱟᱜ ᱵᱟᱹᱲᱤᱡ ᱮ ᱠᱟᱹᱢᱤ ᱨᱮᱦᱚᱸ, ᱛᱚ ᱮᱱᱮᱠᱷᱟᱱ ᱩᱱᱤᱭᱟᱜ ᱠᱷᱤᱞᱟᱯ ᱨᱮ ᱵᱟᱢ ᱨᱚᱲ ᱫᱟᱲᱮᱭᱟᱜᱼᱟ᱾ ᱦᱮᱸ, ᱱᱤᱭᱟᱹ ᱠᱟᱛᱷᱟ ᱠᱟᱱᱟ, ᱡᱟᱦᱟᱸᱭ ᱱᱚᱣᱟ ᱟᱵᱚᱣᱟᱜ ᱥᱟᱶᱛᱟ ᱥᱚᱢᱟᱡᱽ ᱢᱚᱡᱽ ᱛᱮ ᱢᱤᱫᱴᱮᱱ ᱱᱤᱨᱢᱟᱱ ᱦᱩᱭᱩᱜ ᱢᱟ, ᱢᱚᱡᱽ ᱛᱮ ᱢᱤᱫᱴᱮᱱ ᱮᱴᱟᱜ ᱥᱚᱢᱟᱡᱽ ᱥᱚᱸᱜᱮ ᱵᱚᱱ ᱛᱟᱨᱠᱤ ᱫᱟᱲᱮᱭᱟᱜ ᱢᱟ, ᱢᱚᱡᱽ ᱛᱮ ᱟᱵᱚᱣᱟᱜ ᱞᱟᱛᱟᱨ ᱠᱟᱱ ᱥᱟᱶᱛᱟ ᱥᱚᱢᱟᱡᱽ ᱪᱮᱛᱟᱱ ᱛᱮᱵᱚᱱ ᱨᱟᱠᱟᱵ ᱫᱟᱲᱮᱭᱟᱜ ᱢᱟ, ᱱᱚᱣᱟ ᱵᱤᱪᱟᱹᱨ ᱞᱟᱹᱜᱤᱫ ᱛᱮ ᱤᱧ ᱫᱚᱧ ᱢᱮᱱ ᱠᱮᱭᱟ, ᱜᱩᱞᱟᱢᱜᱤᱨᱤ ᱵᱟᱝ ᱠᱟᱛᱮ ᱥᱣᱚᱛᱚᱱᱛᱨᱚᱛᱟ ᱫᱚ ᱤᱭᱩᱴᱤᱭᱩᱵᱽ ᱪᱮᱱᱮᱞ ᱢᱮᱱᱟᱜᱼᱟ ᱟᱨ ᱱᱚᱣᱟ ᱥᱣᱚᱛᱚᱱᱛᱨᱚᱛᱟ ᱨᱮ ᱡᱚᱛᱚ ᱦᱚᱲ ᱵᱚᱱ ᱵᱤᱪᱟᱹᱨᱚᱜ ᱢᱟ᱾ ᱚᱱᱟ ᱤᱭᱟᱹᱛᱮ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱤᱧ ᱵᱟᱨ ᱵᱟᱨᱤᱧ ᱢᱮᱱᱮᱫ ᱠᱟᱱᱟ, ᱪᱤᱞᱤ ᱨᱮᱱ ᱜᱩᱞᱟᱢ ᱦᱚᱸᱭ ᱵᱟᱝ ᱠᱟᱱᱟ, ᱜᱩᱞᱟᱢᱜᱤᱨᱤ ᱦᱚᱸ ᱵᱟᱭ ᱠᱟᱹᱢᱤᱭᱟ ᱟᱨ ᱥᱟᱶᱛᱟ ᱥᱚᱢᱟᱡᱽ, ᱞᱟᱛᱟᱨ ᱠᱟᱱ ᱥᱟᱶᱛᱟ ᱥᱚᱢᱟᱡᱽ ᱪᱮᱛᱟᱱ ᱛᱮ ᱨᱟᱠᱟᱵ ᱞᱟᱹᱜᱤᱫ, ᱟᱹᱛᱤ ᱩᱛᱷᱟᱱ ᱞᱟᱹᱜᱤᱫ ᱛᱮᱜᱮ ᱦᱟᱢᱮᱥᱟ ᱟᱨ 24 ᱜᱷᱚᱱᱴᱟᱭ ᱦᱩᱫᱤᱥᱚᱜᱼᱟ ᱟᱨ 24 ᱜᱷᱚᱱᱴᱟᱭ ᱠᱟᱹᱢᱤᱭᱟ᱾ ᱚᱱᱟ ᱢᱮᱱᱛᱮ ᱱᱚᱝᱠᱟ ᱦᱚᱸ ᱤᱧ ᱧᱮᱞᱮᱫ ᱠᱟᱱᱟ, ᱡᱟᱦᱟᱸᱭ ᱫᱚ ᱡᱟᱦᱟᱸᱭ ᱯᱟᱨᱴᱤ ᱨᱮ ᱠᱚ ᱠᱟᱹᱢᱤ ᱠᱟᱱᱟ, ᱛᱚ ᱚᱱᱟ ᱯᱟᱨᱴᱤ ᱦᱚᱛᱮᱡ ᱛᱮ ᱡᱩᱫᱤ ᱥᱟᱶᱛᱟ ᱥᱚᱢᱟᱡᱽ ᱨᱮᱱᱟᱝ ᱡᱟᱦᱟᱱᱟᱜ ᱵᱟᱠᱚ ᱠᱟᱹᱢᱤ ᱠᱟᱱᱟ, ᱥᱟᱶᱛᱟ ᱥᱚᱢᱟᱡᱽ ᱨᱮᱱᱟᱝ ᱫᱚ ᱱᱤᱭᱟᱹᱜᱤᱧ ᱢᱮᱱ ᱠᱮᱭᱟ, ᱡᱟᱦᱟᱸ ᱫᱚ ᱠᱷᱩᱞᱮ ᱟᱢ ᱠᱟᱛᱷᱟ ᱞᱮᱠᱟᱛᱮ ᱯᱨᱚᱛᱷᱚᱢ ᱛᱤᱦᱤᱧ ᱟᱵᱚᱣᱟᱜ ᱥᱟᱶᱛᱟ ᱥᱚᱢᱟᱡᱽ ᱨᱮ ᱱᱚᱣᱟ ᱫᱤᱥᱚᱢ ᱨᱮ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱫᱤᱥᱚᱢ ᱨᱮ ᱟᱵᱚ ᱫᱚ ᱢᱮᱱᱟᱜ ᱵᱚᱣᱟ᱾ ᱯᱷᱤᱯᱛᱷ ᱥᱤᱰᱩᱞ ᱡᱩᱫᱤ ᱞᱟᱹᱜᱩᱜ ᱠᱟᱱᱟ, ᱛᱚ ᱥᱟᱶᱛᱟ ᱥᱚᱢᱟᱡᱽ ᱠᱮᱴᱮᱡᱚᱜᱼᱟ᱾ ᱥᱤᱠᱥᱛᱷ ᱥᱤᱰᱩᱞ ᱡᱩᱫᱤ ᱞᱟᱹᱜᱩᱜ ᱠᱟᱱᱟ, ᱛᱚ ᱥᱟᱶᱛᱟ ᱥᱚᱢᱟᱡᱽ ᱠᱮᱴᱮᱡᱚᱜᱼᱟ᱾ ᱱᱚᱣᱟ ᱫᱚ ᱥᱚᱝᱵᱤᱫᱷᱟᱱ ᱠᱮ ᱟᱫᱷᱟᱨ ᱯᱟᱨ ᱠᱮᱴᱮᱡᱚᱜᱼᱟ᱾ ᱥᱚᱝᱵᱤᱫᱷᱟᱱ ᱨᱮᱱᱟᱜ ᱛᱤᱱᱟᱹᱜ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴᱥ ᱢᱮᱱᱟᱜ ᱛᱟᱵᱚᱣᱟ, ᱱᱚᱣᱟ ᱠᱚ ᱥᱟᱱᱟᱢ ᱡᱤᱱᱤᱥ ᱵᱚᱱ ᱧᱟᱢ ᱪᱟᱵᱟᱭᱟ᱾ ᱫᱚᱥᱟᱨ ᱞᱮᱠᱟᱛᱮ, ᱡᱟᱦᱟᱸ ᱟᱵᱚᱣᱟᱜ ᱱᱚᱰᱮ ᱡᱮ ᱱᱚᱜᱼᱚᱭ ᱥᱚᱥᱟᱥᱚᱱ ᱵᱮᱵᱚᱥᱛᱷᱟ ᱢᱮᱱᱟᱜ ᱛᱟᱵᱚ, ᱥᱟᱢᱟᱡᱤᱠ ᱵᱮᱵᱚᱥᱛᱷᱟ, ᱱᱚᱣᱟ ᱥᱟᱢᱟᱡᱤᱠ ᱵᱮᱵᱚᱥᱛᱷᱟ ᱦᱚᱸ ᱛᱤᱦᱤᱧ ᱠᱮᱴᱮᱡᱚᱜ ᱛᱟᱵᱚᱣᱟ᱾ ᱛᱚ ᱵᱟᱨᱭᱟ ᱟᱫᱷᱟᱨ ᱵᱤᱱᱫᱩ ᱟᱵᱚᱣᱟᱜ ᱫᱤᱥᱚᱢ ᱨᱮ ᱢᱮᱱᱟᱜᱼᱟ, ᱢᱤᱫ ᱥᱚᱝᱵᱤᱫᱷᱟᱱ ᱢᱮᱱᱟᱜᱼᱟ, ᱢᱤᱫᱴᱮᱱ ᱥᱟᱢᱟᱡᱤᱠ ᱵᱮᱵᱚᱥᱛᱷᱟ ᱢᱮᱱᱟᱜᱼᱟ᱾ ᱛᱚ ᱵᱟᱱᱟᱨ ᱵᱮᱵᱚᱥᱛᱷᱟ ᱨᱮ ᱧᱮᱞᱚᱜ ᱠᱟᱱᱟ, ᱡᱟᱦᱟᱸᱭ ᱯᱟᱨᱴᱤ ᱥᱮᱫ ᱠᱷᱚᱱ, ᱡᱟᱦᱟᱸᱭ ᱱᱮᱛᱟ ᱥᱮᱫ ᱠᱷᱚᱱ, ᱟᱫᱚᱢ ᱟᱫᱚᱢ ᱯᱟᱨᱴᱤ ᱱᱮᱛᱟ ᱱᱚᱣᱟ ᱥᱟᱢᱟᱡᱤᱠ ᱵᱮᱵᱚᱥᱛᱷᱟ ᱭᱟ ᱥᱟᱝᱵᱤᱫᱷᱟᱱᱤᱠ ᱵᱮᱵᱚᱥᱛᱷᱟ ᱨᱮ ᱡᱟᱦᱟᱸᱭ ᱢᱟᱱ ᱞᱤᱭᱟ ᱠᱤ ᱵᱟᱠᱚ ᱠᱟᱹᱢᱤ ᱠᱟᱱᱟ ᱥᱚᱠᱛᱤ ᱛᱮ ᱞᱟᱹᱜᱩᱭ ᱞᱟᱹᱜᱤᱫ, ᱛᱚ ᱡᱩᱫᱤ ᱵᱟᱭ ᱠᱟᱹᱢᱤ ᱠᱟᱱ ᱠᱷᱟᱡ, ᱠᱟᱹᱲᱤ ᱥᱮ ᱠᱟᱹᱲᱤ ᱠᱚᱫᱚᱢ ᱨᱟᱠᱟᱵ ᱫᱚᱨᱠᱟᱨ ᱠᱟᱱᱟ ᱥᱟᱱᱟᱢ ᱪᱮᱱᱮᱞ ᱢᱮᱱ ᱭᱟ ᱮᱴᱟᱝ ᱪᱮᱱᱮᱞ ᱢᱮᱱ ᱡᱩᱫᱤ ᱵᱟᱠᱚ ᱨᱟᱠᱟᱵᱟ, ᱛᱚ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱫᱚ ᱡᱟᱹᱨᱩᱲᱮ ᱨᱟᱠᱟᱵᱟ᱾ ᱵᱩᱜᱤ ᱟᱨ ᱵᱟᱹᱲᱤᱡ ᱠᱟᱛᱷᱟ ᱜᱚᱴᱟ ᱫᱤᱥᱚᱢ ᱨᱮᱱ ᱦᱚᱲ, ᱚᱠᱚᱭ ᱯᱟᱨᱴᱤ ᱢᱚᱡᱟ, ᱚᱠᱚᱭ ᱯᱟᱨᱴᱤ ᱵᱟᱹᱲᱤᱡᱼᱟ, ᱚᱠᱟ ᱥᱚᱝᱜᱚᱴᱷᱚᱱ ᱢᱚᱡᱟ, ᱚᱠᱟ ᱥᱚᱝᱜᱚᱴᱷᱚᱱ ᱵᱟᱹᱲᱤᱡᱼᱟ, ᱱᱚᱣᱟ ᱞᱟᱹᱜᱤᱫ ᱛᱮ ᱛᱚᱛᱯᱚᱨ ᱥᱤᱧ ᱧᱤᱫᱟᱹ ᱞᱟᱜᱟᱣ ᱜᱮ ᱢᱮᱱᱟᱭᱟ᱾ ᱟᱨ ᱵᱩᱜᱤ ᱠᱷᱚᱵᱚᱨ ᱛᱤᱦᱤᱧ ᱜᱚᱴᱟ ᱫᱤᱥᱚᱢ ᱨᱮᱱ ᱦᱚᱲ ᱞᱟᱹᱭ ᱠᱟᱛᱮ ᱮ ᱟᱸᱡᱚᱢ ᱵᱚᱣᱟ᱾ ᱱᱤᱭᱟᱹ ᱠᱚ ᱴᱚᱯᱤᱠᱥ ᱤᱧ ᱛᱤᱦᱤᱧ ᱫᱚᱦᱚ ᱠᱮᱫ ᱛᱟᱵᱚᱣᱟ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱨᱮ᱾ ᱟᱨ ᱡᱟᱦᱟᱸᱭ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱ, ᱥᱟᱵᱥᱠᱨᱟᱭᱤᱵ ᱯᱮ ᱟᱨ ᱜᱷᱟᱱᱴᱤ ᱦᱚᱸ ᱫᱟᱵᱟᱣ ᱛᱟᱨᱟ ᱠᱟᱜ ᱯᱮ, ᱛᱟᱠᱤ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱᱟᱝ ᱵᱷᱤᱰᱤᱭᱳ ᱟᱯᱞᱳᱰ ᱥᱟᱶᱛᱮ ᱜᱚᱴᱟ ᱫᱤᱥᱚᱢ ᱨᱮᱱ ᱦᱚᱲ ᱵᱚᱱ ᱧᱟᱢ ᱫᱟᱲᱮᱭᱟᱜ ᱢᱟ᱾ ᱛᱚ ᱫᱮᱞᱟᱝ ᱵᱚᱱ ᱪᱮᱫ ᱞᱮᱠᱟ ᱵᱩᱜᱤ ᱵᱤᱪᱟᱹᱨᱟ ᱟᱨ ᱪᱮᱫ ᱞᱮᱠᱟ ᱦᱚᱲᱟᱜ ᱫᱳᱥ ᱮ ᱵᱟᱪᱷᱟᱣ ᱫᱟᱲᱮᱭᱟᱜᱼᱟ ᱟᱵᱚᱣᱟᱜ ᱫᱤᱥᱚᱢ ᱤᱭᱩᱴᱩᱵᱽ ᱪᱮᱱᱮᱞ᱾ ᱱᱚᱣᱟ ᱞᱟᱹᱜᱤᱫ ᱛᱮ ᱜᱚᱴᱟ ᱵᱷᱟᱨᱚᱛ ᱫᱤᱥᱚᱢ ᱨᱮᱱ ᱦᱚᱲ ᱛᱟᱺᱜᱤ ᱟᱨ ᱛᱟᱲᱟᱜ ᱨᱮᱵᱚᱱ ᱛᱟᱦᱮᱱ ᱢᱟ᱾ ᱱᱤᱭᱟᱹ ᱠᱚ ᱴᱚᱯᱤᱠ ᱫᱚᱦᱚ ᱠᱟᱛᱮ ᱛᱮᱦᱮᱧᱟᱜ ᱵᱷᱤᱰᱤᱭᱳ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾